ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ 27 ᱛᱟᱹᱨᱤᱠᱷ ᱥᱩᱠᱩᱞᱵᱟᱨ ᱠᱟᱱᱟ, ᱨᱟᱛ ᱯᱟᱛᱟ᱾ ᱛᱚ ᱨᱟᱛ ᱯᱟᱛᱟ ᱧᱮᱞ ᱜᱮ ᱱᱟᱦᱟᱜ ᱵᱚᱱ ᱥᱮᱱᱚᱜ ᱠᱟᱱᱟ᱾ ᱟᱨ ᱱᱤᱛᱚᱝ ᱱᱚᱜᱼᱚᱭ ᱫᱟᱜ ᱮ ᱛᱷᱤᱨ ᱠᱮᱜᱼᱟᱭ, ᱛᱚ ᱫᱟᱜ ᱦᱟᱹᱥᱩᱨ ᱱᱟᱦᱟᱜ ᱥᱮᱱ ᱦᱩᱭᱩᱜ ᱠᱟᱱᱟ᱾ ᱚᱨ ᱫᱚ ᱮᱱᱟᱝ ᱠᱷᱚᱱᱟᱜ ᱠᱚ ᱮᱦᱚᱵ ᱟᱠᱟᱜᱼᱟ, ᱤᱱᱟᱹ 4ᱴᱟ ᱞᱮᱠᱟ᱾ ᱛᱚ ᱱᱤᱛᱚᱝ ᱥᱚᱢᱚᱭ ᱦᱩᱭᱩᱜ ᱠᱟᱱᱟ 6 ᱵᱟᱡᱮ᱾ ᱛᱚ ᱱᱤᱛᱚᱝ ᱮᱱᱟᱝ ᱵᱚᱱ ᱥᱮᱱᱚᱜ ᱠᱟᱱᱟ, ᱟᱨ ᱥᱮᱨᱢᱟ ᱡᱟᱹᱲᱤ ᱤᱫᱤ ᱛᱮ ᱮᱱᱟᱝ ᱫᱚ ᱵᱟᱵᱚᱱ ᱥᱮᱱ ᱫᱟᱲᱮᱭᱟᱫᱟ᱾ ᱛᱚ ᱱᱚᱜᱼᱚᱭ ᱛᱷᱤᱨ ᱠᱮᱜᱼᱟᱭ ᱟᱨ ᱱᱤᱛᱚᱝ ᱚᱰᱚᱠ ᱩᱛᱟᱹᱨ ᱟᱠᱟᱱᱟ ᱵᱚᱱ᱾ ᱟᱨ ᱡᱚᱴᱟᱣ ᱠᱚᱫᱚ ᱛᱟᱵᱚᱱ ᱠᱚ ᱢᱟᱲᱟᱝ ᱟᱠᱟᱱᱟ, ᱤᱧ ᱜᱮ ᱱᱟᱦᱟᱜ ᱛᱟᱵᱚᱱ ᱯᱟᱹᱪᱷᱞᱟᱹ ᱯᱟᱹᱪᱷᱞᱟᱹ ᱛᱮ ᱪᱟᱞᱟᱣ ᱦᱩᱭᱩᱜ ᱠᱟᱱᱟ᱾ ᱛᱚ ᱫᱮᱞᱟ ᱥᱮᱱ ᱥᱮᱴᱮᱨ ᱞᱮᱱ ᱜᱮᱵᱚᱱ᱾ ᱟᱨ ᱟᱵᱚ ᱠᱩᱞᱦᱤ ᱥᱮᱱ ᱛᱮᱢᱟ ᱟᱵᱚ ᱥᱩᱨ ᱛᱮ ᱡᱟᱦᱟᱸ ᱦᱚᱨ ᱪᱟᱞᱟᱣ ᱟᱠᱟᱱᱟ, ᱚᱱᱠᱟ ᱛᱮᱢᱟ ᱠᱚ ᱚᱨ ᱤᱫᱤ ᱠᱮᱜᱼᱟ ᱠᱚ᱾ ᱛᱚ ᱛᱟᱭᱚᱢ ᱟᱠᱟᱱᱟ ᱵᱚᱱ᱾ ᱟᱨ ᱱᱚᱝᱠᱟ ᱛᱮ ᱱᱟᱦᱟᱜ ᱥᱮᱱ ᱦᱩᱭᱩᱜ ᱠᱟᱱᱟ ᱢᱮᱰᱤᱠᱮᱞ ᱥᱮᱱ ᱛᱮ᱾ ᱛᱚ ᱚᱱᱟ ᱦᱚᱨ ᱛᱮ ᱱᱟᱦᱟᱜ ᱵᱚᱱ ᱫᱟᱨᱟᱢᱟ᱾ ᱛᱚ ᱫᱮᱞᱟ ᱥᱮᱱ ᱞᱮᱱ ᱜᱮᱵᱚᱱ᱾ ᱟᱨ ᱵᱟᱨᱦᱮ ᱫᱚ ᱱᱟᱦᱟᱜ ᱵᱟᱵᱚᱱ ᱪᱟᱞᱟᱜ ᱠᱟᱱᱟ, ᱱᱚᱰᱮ ᱡᱟᱦᱟᱸ ᱟᱵᱚ ᱴᱟᱣᱩᱱᱥᱤᱯ ᱵᱷᱤᱛᱤᱨ ᱨᱮᱜᱮ ᱨᱟᱛ ᱯᱟᱛᱟ ᱦᱩᱭᱩᱜ ᱠᱟᱱᱟ, ᱛᱚ ᱚᱸᱰᱮ ᱜᱮ ᱥᱮᱱ ᱦᱩᱭᱩᱜ ᱠᱟᱱᱟ᱾ ᱟᱨ ᱵᱟᱨᱦᱮ ᱨᱮᱦᱚᱸ ᱚᱱᱠᱟ ᱦᱩᱭᱩᱜ ᱠᱟᱱ ᱜᱮᱭᱟ, ᱜᱚᱰᱦᱚᱨᱤᱧ ᱞᱟᱹᱭᱮᱜᱼᱟ, ᱵᱚᱰᱯᱚᱲᱤᱭᱟ ᱥᱮᱱ ᱨᱮ᱾ ᱛᱚ ᱚᱸᱰᱮ ᱫᱚ ᱱᱟᱦᱟᱜ ᱟᱵᱚ ᱴᱷᱮᱱ ᱠᱷᱚᱱᱟᱜ ᱟᱹᱰᱤ ᱡᱳᱨ ᱥᱟᱺᱜᱤᱧ ᱜᱮᱭᱟ, ᱛᱚ ᱚᱱᱟ ᱠᱷᱟᱹᱛᱤᱨ ᱚᱸᱰᱮ ᱫᱚ ᱵᱟᱵᱚᱱ ᱥᱮᱱᱚᱜ ᱠᱟᱱᱟ᱾ ᱟᱨ ᱥᱩᱨ ᱨᱮ ᱦᱩᱭᱩᱜ ᱛᱩᱞᱩᱡ ᱥᱟᱺᱜᱤᱧ ᱪᱮᱫᱟᱜ ᱮᱢ ᱪᱟᱞᱟᱜᱼᱟ, ᱛᱚ ᱚᱱᱟ ᱠᱷᱟᱹᱛᱤᱨ ᱵᱟᱵᱚᱱ ᱥᱮᱱᱚᱜ ᱠᱟᱱᱟ ᱚᱸᱰᱮ ᱫᱚ᱾ ᱛᱚ ᱫᱮᱞᱟ ᱵᱚᱱ ᱥᱮᱴᱮᱨ ᱞᱮᱱ ᱜᱮ, ᱛᱤᱱᱟᱹᱜ ᱠᱚ ᱵᱷᱤᱲ ᱟᱠᱟᱱᱟ ᱱᱟᱦᱟᱜ, ᱧᱮᱞ ᱦᱚᱪᱚ ᱵᱚᱱᱟᱹᱧ᱾ ᱟᱹᱰᱤ ᱞᱚᱥ ᱨᱮ ᱛᱟᱦᱮᱸ ᱦᱩᱭᱱᱟ ᱱᱤᱭᱟᱹ ᱫᱷᱟᱣ ᱫᱚ᱾ ᱟᱵᱚ ᱥᱮᱴᱮᱨᱚᱜ ᱛᱮᱜᱮ ᱱᱚᱣᱟ ᱨᱟᱛ ᱜᱟᱹᱰᱤ ᱦᱚᱸᱠᱚ ᱚᱨ ᱥᱮᱴᱮᱨ ᱩᱛᱟᱹᱨ ᱠᱟᱫᱟ᱾ ᱛᱚ ᱱᱚᱣᱟ ᱫᱟᱜ ᱤᱫᱤ ᱛᱮ ᱱᱚᱣᱟ ᱠᱚᱫᱚ ᱞᱚᱜᱚᱱ ᱞᱚᱜᱚᱱ ᱮᱱᱟ ᱠᱚ, ᱵᱟᱠᱷᱟᱱ ᱩᱱᱟᱹᱜ ᱞᱚᱜᱚᱱ ᱫᱚ ᱦᱩᱱᱟᱹᱝ ᱵᱟᱝ ᱦᱩᱭᱩᱜᱼᱟ, ᱵᱟᱠᱚ ᱟᱹᱜᱩ ᱥᱮᱴᱮᱨ ᱠᱮᱭᱟ ᱦᱩᱱᱟᱹᱝᱚᱜ᱾ ᱛᱚ ᱱᱚᱜᱼᱚᱭ ᱱᱚᱝᱠᱟ ᱵᱷᱤᱲ ᱟᱠᱟᱱᱟ ᱠᱚ᱾ ᱟᱫᱷᱟᱱ ᱠᱚᱫᱚ ᱠᱚ ᱨᱩᱣᱟᱹᱲ ᱵᱟᱲᱟᱜ ᱠᱟᱱᱟ ᱠᱚ᱾ ᱟᱹᱰᱤ ᱟᱬᱜᱟᱛ ᱮᱱᱟ᱾ ᱛᱚ ᱚᱱᱟ ᱴᱨᱟᱠ ᱠᱚ ᱪᱮᱫ ᱠᱚ ᱞᱟᱹᱭᱟ, ᱴᱚᱝᱠᱚ ᱛᱚᱨᱟᱬᱤ, ᱛᱚ ᱚᱱᱟ ᱠᱚ ᱧᱩᱭᱮᱫᱼᱟ ᱠᱚ᱾ ᱛᱚ ᱟᱵᱚ ᱠᱟᱹᱴᱤᱡ ᱤᱱᱟᱹ ᱧᱩ ᱧᱚᱜᱟᱵᱚᱱ ᱥᱮᱴᱮᱨ ᱛᱟᱨᱟ᱾ ᱛᱟᱭᱚᱢ ᱢᱟᱵᱚᱱ ᱛᱟᱭᱚᱢ ᱟᱠᱟᱱᱟ᱾ ᱦᱟᱭ ᱵᱮᱵᱤ᱾ ᱦᱮᱸ, ᱟᱨ ᱯᱩᱨᱟᱹ ᱪᱷᱩᱴᱟᱹᱣ ᱦᱩᱭᱱᱟ ᱵᱟᱝ? ᱪᱮᱫ ᱠᱟᱱᱟ ᱱᱚᱣᱟ? ᱴᱚᱝᱠᱚ ᱛᱚᱨᱟᱬᱤ ᱪᱮ? ᱦᱳᱭ, ᱛᱟᱦᱞᱮ ᱱᱚᱛᱮ ᱨᱮ ᱡᱚᱴᱟᱣ ᱠᱚ ᱧᱩ ᱧᱩ ᱠᱟᱱᱟ ᱠᱚ, ᱟᱨ ᱟᱵᱚ ᱢᱟ ᱱᱤᱛᱚᱝ ᱜᱮᱵᱚᱱ ᱥᱮᱴᱮᱨᱚᱜ ᱠᱟᱱᱟ, ᱛᱚ ᱟᱵᱚ ᱦᱚᱸᱵᱚᱱ ᱧᱩ ᱧᱚᱜ ᱞᱮᱜᱮ᱾ ᱚᱠᱟ ᱥᱮᱫ ᱨᱮᱠᱚ ᱮᱢᱚᱜ ᱠᱟᱱᱟ? ᱱᱚᱰᱮ ᱪᱮᱛᱟᱱ ᱨᱮ ᱪᱟᱹᱞᱩ ᱟᱠᱟᱱᱟ᱾ ᱱᱚᱜᱼᱚᱭ ᱛᱟᱨᱟᱝ ᱴᱚᱝᱠᱚ ᱛᱚᱨᱟᱬᱤ᱾ ᱛᱟᱡᱟ ᱵᱩᱡᱷᱟᱹᱜ ᱠᱟᱱᱟ᱾ ᱛᱚ, ᱱᱚᱜᱼᱚᱭ ᱱᱚᱝᱠᱟ ᱟᱹᱰᱤ ᱵᱷᱤᱲ ᱜᱮ ᱵᱩᱡᱷᱟᱹᱜ ᱠᱟᱱᱟ᱾ ᱟᱨ ᱦᱚᱨ ᱨᱮᱦᱚᱸ ᱵᱟᱠᱚ ᱥᱟᱦᱚᱵ ᱠᱟᱱᱟ ᱱᱚᱰᱮ᱾ ᱟᱨ ᱱᱚᱜᱼᱚᱭ ᱵᱚᱸᱜᱟ ᱵᱩᱨᱩ ᱧᱚᱜᱮᱜᱼᱟ ᱠᱚ᱾ ᱟᱨ ᱟᱹᱭᱩᱵ ᱦᱚᱸ ᱟᱹᱭᱩᱵ ᱤᱫᱤ ᱜᱚᱫᱚᱜ ᱠᱟᱱᱟ ᱱᱟᱥᱮ ᱱᱟᱥᱮ᱾ ᱟᱨ ᱱᱟᱛᱮ ᱵᱚᱱ ᱧᱮᱞ ᱫᱟᱲᱮᱭᱟᱜ ᱠᱟᱱ ᱜᱮᱭᱟ, ᱞᱤᱪᱩ ᱞᱟᱭᱤᱴ ᱠᱚ ᱞᱟᱜᱟᱣ ᱠᱟᱜᱼᱟ ᱠᱚ, ᱥᱟᱡᱟᱣ ᱧᱚᱜ ᱠᱟᱜᱼᱟ ᱠᱚ᱾ ᱟᱨ ᱦᱟᱱᱛᱮ ᱯᱟᱹᱪᱷᱞᱟᱹ ᱥᱮᱱ ᱦᱚᱸ ᱥᱟᱡᱟᱣ ᱠᱟᱫ ᱜᱮᱭᱟ ᱠᱚ, ᱛᱚ ᱟᱹᱰᱤ ᱧᱤᱫᱟᱹ ᱤᱫᱤ ᱛᱮ ᱱᱟᱦᱟᱜ ᱚᱱᱠᱟ ᱵᱟᱹᱛᱤ ᱠᱚ ᱟᱹᱣᱨᱤ ᱠᱚ ᱡᱩᱞᱟ᱾ ᱱᱚᱛᱮ ᱨᱩᱣᱟᱹᱲ ᱵᱟᱲᱟᱜ ᱠᱟᱱᱟ ᱠᱚ᱾ ᱟᱨ ᱱᱚᱛᱮ ᱨᱮ ᱯᱨᱚᱥᱟᱫ ᱠᱚ ᱮᱢᱚᱜ ᱠᱟᱱᱟ, ᱛᱚ ᱚᱸᱰᱮ ᱜᱮ ᱱᱟᱦᱟᱜ ᱥᱮᱱᱚᱜ ᱠᱟᱱᱟ ᱵᱚᱱ᱾ ᱟᱨ ᱪᱮᱫ ᱞᱮᱠᱟ ᱵᱷᱤᱲ ᱠᱟᱱᱟ ᱯᱩᱨᱟᱹ᱾ ᱛᱚ ᱞᱟᱭᱤᱱ ᱟᱠᱟᱱᱟ ᱠᱚ ᱱᱚᱜᱼᱚᱭ, ᱱᱚᱜᱼᱚ ᱱᱚᱝᱠᱟ ᱟᱹᱰᱤ ᱡᱤᱞᱤᱧ ᱞᱚᱢᱵᱟ ᱞᱟᱭᱤᱱ, ᱴᱨᱮᱱ ᱜᱟᱹᱰᱤ ᱞᱮᱠᱟ᱾ ᱟᱵᱚ ᱦᱚᱸ ᱞᱟᱭᱤᱱᱚᱜᱼᱟ ᱵᱚᱱ ᱚᱠᱟ ᱥᱮᱱ ᱨᱮ᱾ ᱱᱚᱰᱮ ᱫᱚ ᱯᱨᱚᱥᱟᱫ ᱠᱚ ᱮᱢᱚᱜ ᱠᱟᱱᱟ ᱟᱨ ᱟᱹᱰᱤ ᱵᱷᱤᱲ, ᱠᱷᱟᱹᱞᱤ ᱞᱟᱭᱤᱱ ᱦᱚᱪᱚ ᱟᱠᱟᱫ ᱠᱚᱣᱟ ᱠᱚ᱾ ᱛᱚ ᱞᱟᱭᱤᱱ ᱠᱟᱛᱮ ᱤᱫᱤ ᱜᱮ ᱵᱮᱥᱟ, ᱵᱟᱠᱷᱟᱱ ᱱᱚᱝᱠᱟ ᱟᱹᱛᱷᱟᱹᱲᱤ ᱤᱫᱤ ᱫᱚ ᱴᱷᱮᱞᱟ ᱯᱷᱮᱞᱟᱜ ᱟᱢ᱾ ᱛᱚ ᱞᱟᱭᱤᱱ, ᱞᱚᱢᱵᱟ ᱞᱟᱭᱤᱱ ᱞᱟᱜᱟᱣ ᱟᱠᱟᱱᱟ, ᱢᱤᱫ ᱯᱟᱦᱴᱟ ᱠᱩᱲᱤ, ᱢᱤᱫ ᱯᱟᱦᱴᱟ ᱠᱚᱲᱟ, ᱦᱟᱱᱮ ᱦᱟᱱᱛᱮ ᱫᱷᱟᱹᱵᱤᱡ, ᱦᱟᱱᱟ ᱜᱮᱴ ᱫᱷᱟᱹᱵᱤᱡ᱾ ᱟᱨ ᱯᱨᱚᱥᱟᱫ ᱫᱚ ᱱᱟᱦᱟᱜ ᱱᱚᱜᱼᱚ ᱱᱚᱰᱮ ᱠᱚ ᱮᱢᱚᱜ ᱠᱟᱱᱟ᱾ ᱟᱨ ᱱᱚᱛᱮ ᱫᱚ ᱡᱚᱢ ᱵᱟᱲᱟ ᱠᱟᱛᱮ ᱠᱚ ᱫᱩᱲᱩᱵ ᱮᱱᱟ ᱠᱚ, ᱩᱱᱠᱩ ᱠᱚᱫᱚ ᱡᱚᱢ ᱵᱟᱲᱟ ᱠᱮᱜᱼᱟ ᱠᱚ᱾ ᱚᱠᱟ ᱛᱮᱠᱚ ᱵᱚᱞᱚᱱ ᱤᱫᱤ ᱛᱮ ᱱᱚᱜᱼᱚ ᱱᱚᱝᱠᱟ ᱠᱚ ᱥᱟᱯᱟᱵ ᱟᱠᱟᱱᱟ᱾ मैडम, इधर थोड़ा लाइन छोड़ दीजिए, रास्ता जाना आने का रास्ता। ᱵᱚᱞᱚ ᱪᱟᱵᱟᱭᱮᱱᱟ ᱠᱚ᱾ ᱠᱟᱠᱩ ᱱᱚᱛᱮ ᱨᱮ ᱞᱟᱭᱤᱱ ᱟᱠᱟᱱᱟ ᱠᱚ, ᱱᱚᱰᱮ ᱫᱚ ᱱᱟᱦᱟᱜ ᱫᱟᱠᱟ ᱡᱚᱢ ᱞᱟᱹᱜᱤᱫ᱾ ᱟᱹᱰᱤ ᱞᱚᱢᱵᱟ ᱞᱟᱭᱤᱱ ᱛᱚ ᱟᱹᱣᱨᱤ ᱠᱚ ᱮᱦᱚᱵᱟ ᱱᱟᱦᱟᱜ᱾ ᱟᱫᱚ ᱱᱚᱰᱮ ᱫᱚ ᱫᱟᱠᱟ ᱠᱚ ᱮᱢᱚᱜᱼᱟ ᱱᱟᱦᱟᱜ᱾ ᱛᱚ ᱛᱮᱦᱮᱧ ᱫᱚ ᱡᱚᱛᱚ ᱦᱚᱲ ᱠᱚ ᱮᱢᱟ ᱠᱚᱣᱟ ᱨᱚᱛᱷᱚ ᱨᱮᱫᱚ, ᱡᱟᱦᱟᱸ ᱜᱮ ᱧᱮᱧᱮᱞ ᱠᱚᱠᱚ ᱦᱮᱡ ᱠᱚᱜᱼᱟ᱾ ᱟᱨ ᱱᱚᱰᱮ ᱟᱵᱚ ᱡᱟᱦᱟᱸ ᱴᱟᱣᱩᱱᱥᱤᱯ ᱨᱮ ᱡᱟᱦᱟᱸ ᱛᱤᱱᱟᱹᱜ ᱜᱮ ᱢᱮᱱᱟᱜ ᱠᱚ, ᱛᱚ ᱚᱠᱚᱭ ᱠᱚ ᱤᱪᱪᱷᱟᱭ ᱠᱷᱟᱱ ᱠᱚ ᱡᱚᱛᱚ ᱜᱮᱠᱚ ᱮᱢᱟ ᱠᱚᱣᱟ᱾ ᱛᱚ ᱱᱚᱜᱼᱚᱭ ᱱᱚᱜᱼᱚᱭ ᱱᱚᱝᱠᱟ ᱟᱹᱜᱩ ᱥᱮᱴᱮᱨ ᱠᱮᱜᱼᱟ ᱠᱚ ᱱᱚᱜᱼᱚᱭ ᱫᱟᱠᱟ, ᱟᱨ ᱚᱱᱟ ᱥᱟᱶᱛᱮ ᱱᱟᱦᱟᱜ ᱪᱮᱫ ᱠᱚ ᱟᱭᱴᱮᱢ ᱟᱠᱟᱫᱼᱟ ᱠᱚ᱾ ᱛᱮᱦᱮᱧ ᱫᱚ ᱱᱟᱦᱟᱜ ᱥᱟᱫᱟ ᱜᱮ, ᱡᱟᱦᱟᱸ ᱟᱭᱥᱚ ᱠᱚᱫᱚ ᱱᱟᱦᱟᱜ ᱵᱟᱝ ᱜᱮ᱾ ᱛᱚ ᱱᱚᱜᱼᱚᱭ ᱮᱦᱚᱵ ᱞᱟᱹᱜᱤᱫ ᱠᱚ᱾ ᱦᱟᱱᱛᱮ ᱯᱩᱨᱟᱹ᱾ ᱟᱨ ᱱᱤᱛᱚᱝ ᱫᱚ ᱱᱟᱦᱟᱜ ᱵᱟᱨ ᱦᱚᱲ ᱜᱮᱠᱚ ᱢᱟᱲᱟᱝ ᱟᱠᱟᱱᱟ᱾ ᱩᱱᱠᱩ ᱫᱚ ᱡᱚᱢ ᱵᱟᱲᱟ ᱠᱟᱛᱮ ᱨᱩᱣᱟᱹᱲ ᱟᱠᱚ ᱥᱮ, ᱟᱨ ᱟᱵᱚ ᱴᱟᱣᱩᱱᱥᱤᱯ ᱨᱮ ᱫᱚ ᱱᱟᱦᱟᱜ ᱟᱹᱣᱨᱤ ᱠᱚᱣᱟ, ᱟᱵᱚ ᱫᱚ ᱛᱟᱭᱚᱢ ᱫᱷᱟᱨᱟ ᱛᱮ᱾ ᱜᱤᱞᱟᱹᱥ ᱵᱟᱝ ᱧᱟᱢᱚᱜ ᱠᱷᱟᱹᱛᱤᱨ ᱛᱮ ᱜᱤᱞᱟᱹᱥ ᱥᱟᱵ ᱠᱟᱛᱮ ᱦᱩᱭ ᱠᱟᱱᱟ᱾ ᱢᱟᱲᱟᱝ ᱨᱮ ᱦᱟᱛᱟᱣ ᱴᱷᱤᱠ ᱠᱟᱜ ᱜᱤᱞᱟᱹᱥ ᱠᱚᱫᱚ ᱛᱟᱵᱚᱱ᱾ ᱩᱱᱟᱹᱜ ᱥᱟᱸᱜᱮ ᱦᱚᱲ ᱫᱚ ᱵᱟᱢ ᱦᱩᱭ ᱠᱚ ᱞᱮᱠᱟᱢ ᱵᱩᱡᱷᱟᱹᱣᱟ᱾ ᱱᱚᱛᱮ ᱨᱮᱫᱚ ᱤᱥᱤᱱ ᱦᱚᱸ ᱪᱟᱹᱞᱩ ᱟᱠᱟᱫ ᱠᱚ, ᱱᱚᱜᱼᱚᱭ ᱯᱩᱨᱤ ᱠᱚ ᱪᱷᱟᱠᱟᱭᱮᱫᱼᱟ ᱠᱚ᱾ ᱱᱚᱰᱮ ᱠᱚ ᱜᱩᱞᱟᱹ ᱴᱷᱤᱠ ᱟᱠᱟᱫᱼᱟ, ᱦᱳᱭ, ᱥᱤᱯᱤ ᱠᱟᱛᱮ ᱱᱚᱜᱼᱚ ᱱᱚᱝᱠᱟ ᱠᱚ ᱜᱩᱞᱟᱹ ᱴᱷᱤᱠ ᱟᱠᱟᱫᱼᱟ᱾ ᱱᱚᱰᱮ ᱫᱩᱨ ᱫᱩᱨ ᱠᱚ ᱨᱤᱫ ᱦᱚᱨᱟᱭᱮᱫᱼᱟ ᱠᱚ ᱟᱨ ᱱᱟᱛᱮ ᱠᱚ ᱠᱷᱟᱸᱡᱚ ᱦᱚᱨᱟᱭᱮᱫᱼᱟ ᱠᱚ ᱱᱚᱜᱼᱚ ᱱᱚᱝᱠᱟ᱾ ᱱᱟᱛᱮ ᱤᱥᱤᱱ ᱦᱚᱸ ᱪᱟᱹᱞᱩ ᱟᱠᱟᱱᱟ ᱟᱨ ᱱᱟᱛᱮ ᱮᱢ ᱦᱚᱸ ᱮᱦᱚᱵᱮᱜᱼᱟ ᱠᱚ᱾ ᱠᱟᱵᱞᱤ ᱪᱷᱳᱞᱟ ᱱᱤᱛᱚᱜ᱾ ᱟᱵᱚ ᱦᱚᱸ ᱵᱟᱹᱭ ᱵᱟᱹᱭ ᱛᱮᱵᱚᱱ ᱞᱟᱭᱤᱱ ᱡᱟᱨᱣᱟᱜᱼᱟ᱾ ᱡᱚᱢ ᱠᱟᱛᱷᱟ ᱪᱟᱵᱟ ᱮᱢᱟᱱᱚᱜᱼᱟ᱾ ᱟᱹᱰᱤ ᱟᱹᱰᱤ ᱥᱟᱸᱜᱮ ᱦᱚᱲ ᱠᱚ ᱵᱩᱡᱷᱟᱹᱜ ᱠᱟᱱᱟ ᱢᱟ, ᱵᱟᱠᱷᱟᱱ ᱚᱲᱟᱜ ᱨᱮᱦᱚᱸ ᱵᱟᱵᱚᱱ ᱪᱚᱸᱫᱟ ᱟᱠᱟᱜᱼᱟ ᱟᱨ ᱱᱚᱰᱮ ᱦᱚᱸ ᱵᱟᱵᱚᱱ ᱯᱟᱲᱟᱣ ᱟᱠᱟᱱ ᱠᱷᱟᱱ ᱟᱹᱰᱤ ᱟᱹᱰᱤ ᱞᱚᱥ ᱨᱮ ᱛᱟᱦᱮᱸ ᱦᱩᱭᱩᱜᱼᱟ᱾ ᱮᱱᱟᱝ ᱢᱟ ᱡᱟᱦᱟᱸ ᱨᱟᱛ ᱜᱟᱹᱰᱤ ᱢᱟ ᱚᱨ ᱵᱟᱵᱚᱱ ᱧᱮᱞ ᱫᱟᱲᱮᱭᱟᱫᱟ, ᱛᱚ ᱱᱤᱛᱚᱝ ᱡᱚᱢ ᱡᱚᱦᱚᱜ ᱦᱚᱸᱵᱚᱱ ᱛᱟᱭᱚᱢᱚᱜ ᱠᱷᱟᱱ ᱟᱹᱰᱤ ᱞᱚᱥ ᱨᱮ ᱛᱟᱦᱮᱸ ᱦᱩᱭᱩᱜᱼᱟ ᱱᱤᱭᱟᱹ ᱫᱷᱟᱣ᱾ ᱛᱚ ᱱᱤᱛᱚᱝ ᱟᱵᱚ ᱦᱚᱸᱵᱚᱱ ᱞᱟᱭᱤᱱᱚᱜᱼᱟ, ᱫᱟᱜ ᱢᱟᱲᱟᱝ ᱧᱩ ᱧᱚᱜ ᱞᱮᱜᱮ ᱵᱚᱱ᱾ ᱛᱚ ᱱᱚᱜᱼᱚᱭ ᱡᱚᱢ ᱵᱟᱲᱟ ᱠᱚᱫᱚ ᱛᱟᱵᱚᱱ ᱦᱩᱭᱮᱱᱟ ᱟᱨ ᱱᱤᱛᱚᱝ ᱥᱚᱢᱚᱭ ᱦᱩᱭᱩᱜ ᱠᱟᱱᱟ 9ᱴᱟ᱾ ᱟᱨ ᱮᱱᱟᱝ ᱠᱷᱚᱱᱟᱜ 7:30ᱴᱟ ᱠᱚᱨᱮ ᱠᱷᱚᱱᱟᱜ ᱠᱚ ᱮᱛᱚᱦᱚᱵ ᱟᱠᱟᱫᱼᱟ᱾ ᱛᱚ ᱩᱱ ᱡᱚᱦᱚᱜ ᱫᱚ ᱨᱩᱣᱟᱹᱲ ᱦᱟᱛᱟᱲ ᱞᱮᱱ ᱛᱟᱦᱮᱱ ᱵᱚᱱ, ᱟᱵᱚ ᱢᱟ ᱥᱩᱨ ᱦᱚᱲ ᱫᱚ, ᱮᱱᱠᱷᱟᱱ ᱨᱩᱣᱟᱹᱲ ᱦᱟᱛᱟᱲ ᱞᱮᱱ ᱛᱟᱦᱮᱱ ᱵᱚᱱ, ᱛᱤᱱᱟᱹᱜ ᱮᱢ ᱞᱟᱭᱤᱱ ᱠᱚᱜᱼᱟ᱾ ᱛᱚ ᱟᱨ ᱫᱚᱲᱦᱟ ᱦᱮᱡ ᱨᱩᱣᱟᱹᱲ ᱠᱟᱛᱮ ᱤᱱᱟᱹ 8:30ᱴᱟ ᱜᱟᱱ ᱞᱮᱠᱟ ᱦᱮᱡ ᱨᱩᱣᱟᱹᱲ ᱠᱟᱛᱮ ᱱᱚᱜᱼᱚᱭ ᱞᱟᱭᱤᱱ ᱞᱮᱱᱟ ᱵᱚᱱ ᱟᱨ ᱡᱚᱢ ᱠᱮᱫ ᱛᱮᱵᱚᱱ᱾ ᱱᱤᱛᱚᱝ ᱫᱚ ᱚᱱᱛᱮ ᱨᱮ ᱟᱹᱨᱩᱵ ᱵᱟᱲᱟ ᱦᱩᱭᱮᱱ ᱛᱮ, ᱚᱱᱛᱮ ᱨᱮ ᱟᱹᱨᱩᱵ ᱨᱮᱱᱟᱜ ᱵᱮᱵᱚᱥᱛᱷᱟ ᱟᱠᱟᱫ ᱠᱚ᱾ ᱟᱨ ᱱᱤᱛᱚᱝ ᱦᱚᱸ ᱜᱮ ᱵᱷᱤᱲ ᱜᱮᱭᱟ ᱠᱚ, ᱞᱟᱭᱤᱱ ᱟᱠᱟᱱ ᱜᱮᱭᱟ ᱠᱚ ᱟᱨ ᱦᱤᱡᱩᱜ ᱠᱟᱱᱟ ᱠᱚ᱾ ᱢᱟᱲᱟᱝ ᱢᱟ ᱵᱟᱨᱦᱮ ᱠᱚᱨᱮᱱ ᱜᱮᱠᱚ ᱡᱚᱢ ᱵᱟᱲᱟ ᱠᱮᱜᱼᱟ ᱠᱚ ᱟᱨ ᱱᱤᱛᱚᱝ ᱫᱚ ᱟᱵᱚ ᱵᱷᱤᱛᱤᱨ ᱨᱮᱱ᱾ ᱟᱨ ᱥᱚᱢᱚᱭ ᱠᱚᱦᱚᱸ, ᱡᱚᱢ ᱥᱚᱢᱚᱭ ᱠᱚᱦᱚᱸ ᱦᱩᱭᱮᱱᱟ ᱥᱮ᱾ ᱦᱟᱭ, ᱱᱚᱛᱮ ᱨᱮ ᱡᱚᱴᱟᱣ ᱛᱤᱧ᱾ ᱟᱨ देखो, खा लिया खाना? खा लिया खाना। आज कैसे लगा था? बहुत ज़्यादा टेस्टी। आज का खाना टेस्टी था। पूरी थी, सब्जी भी थी, चावल थी, दाल थी और रसगुल्ला था, खीर थी। तो अभी मैंने खाना खाया, खीर खाना बाकी है। और इसलिए मोटी देख रहे, दिखाई दे रहा है। हाँ, तो और सपोर्ट करते रहो हमारी सिंगो को, और ताकि आगे बढ़े और आगे बढ़े। ᱛᱚ ᱱᱩᱭ ᱫᱚ ᱦᱤᱱᱫᱤ ᱡᱚᱴᱟᱣ ᱠᱟᱱᱟᱭ᱾ ᱠᱟᱦᱟᱸ ᱦᱮ ᱜᱷᱟᱨ? ᱭᱩᱯᱤ᱾ ᱭᱩᱯᱤ, ᱟᱹᱰᱤ ᱥᱟᱺᱜᱤᱧ᱾ ᱛᱚ ᱟᱹᱰᱤ ᱥᱟᱺᱜᱤᱧ ᱠᱷᱚᱱᱟᱜ ᱱᱚᱛᱮ ᱨᱮ ᱢᱮᱱᱟᱜ ᱠᱚᱣᱟ, ᱟᱹᱰᱤ ᱥᱟᱺᱜᱤᱧ ᱥᱟᱺᱜᱤᱧ ᱠᱚᱨᱮᱱ᱾ ᱛᱚ ᱟᱠᱚ ᱫᱚ ᱡᱚᱢ ᱵᱟᱲᱟ ᱦᱩᱭ ᱠᱮᱜᱼᱟ ᱠᱚ ᱟᱨ ᱱᱤᱛᱚᱝ ᱫᱚ ᱥᱮᱱᱚᱜ ᱞᱟᱹᱜᱤᱫ ᱵᱚᱱ᱾ ᱛᱚ ᱛᱮᱦᱮᱧ ᱫᱚ ᱫᱚᱱᱚ ᱢᱤᱞᱠᱟᱨ ᱵᱷᱤᱰᱤᱭᱳ ᱠᱷᱚᱛᱚᱢ ᱠᱟᱱ᱾ ᱦᱮᱸ, ᱦᱮᱸ᱾ ᱛᱚ ᱱᱚᱰᱮ ᱜᱮ ᱢᱩᱪᱟᱹᱫ ᱠᱟᱜ ᱠᱟᱱᱟᱞᱤᱧ ᱟᱨ ᱢᱩᱪᱟᱹᱫ ᱨᱮ ᱟᱹᱞᱤᱧ ᱯᱟᱦᱴᱟ ᱠᱷᱚᱱᱟᱜ ᱡᱚᱛᱚ ᱠᱚᱜᱮ ᱱᱚᱢᱚᱥᱠᱟᱨ᱾ ᱱᱚᱢᱚᱥᱛᱮ, ᱱᱚᱢᱚᱥᱛᱮ, ᱡᱚᱦᱟᱨ ᱜᱮ᱾ Family, YouTube family. और हमारी मतलब क्या, सिंगो को, मतलब बहुत अच्छी फ्रेंड है ये मेरी, मैं इसे 8 साल से जानती हूँ। तो वीडियो को लाइक करें, शेयर करें, सब्सक्राइब करें और मोटिवेशन आता रहे सिंगो को और आगे बढ़े हमारे सिंगो। कितना बड़े आगे।